ᱯᱷᱟᱭᱱᱟᱞᱤ ᱱᱚᱣᱟ ᱞᱟᱭᱤᱴ ᱦᱟᱣᱩᱥ ᱪᱮᱛᱟᱱ ᱨᱮ ᱥᱮᱴᱮᱨ ᱮᱱᱟ, ᱱᱚᱰᱮ ᱫᱮᱡ ᱮᱱᱟᱞᱮ᱾ ᱪᱮᱫ ᱞᱮᱠᱟ ᱯᱮ ᱟᱹᱭᱠᱟᱹᱣ ᱠᱮᱫᱟ ᱱᱚᱰᱮ ᱫᱮᱡ ᱠᱟᱛᱮ? ᱫᱮᱡᱚᱜ ᱞᱮᱠᱷᱟᱱ ᱪᱮᱫ ᱞᱮᱠᱟ ᱟᱹᱭᱠᱟᱹᱜ ᱠᱟᱱᱟ? ᱟᱹᱰᱤ ᱵᱚᱛᱚᱨ ᱧᱮᱞᱚᱜ ᱠᱟᱱᱟ, ᱟᱹᱰᱤ ᱵᱚᱛᱚᱨ ᱟᱹᱭᱠᱟᱹᱜ ᱠᱟᱱᱟ᱾ ᱢᱮᱫ ᱠᱚ ᱟᱹᱪᱩᱨᱚᱜ ᱠᱟᱱᱟ᱾ ᱢᱮᱫ ᱠᱚ ᱟᱹᱪᱩᱨᱚᱜ ᱠᱟᱱᱟ᱾ ᱟᱹᱰᱤ ᱪᱮᱛᱟᱱ ᱫᱮᱡ ᱠᱟᱱ ᱞᱮᱠᱟ ᱟᱹᱭᱠᱟᱹᱜ ᱠᱟᱱᱟ, ᱪᱮᱫᱟᱜ ᱥᱮ ᱚᱱᱮ ᱞᱟᱛᱟᱨ ᱨᱮᱯᱮ ᱧᱮᱞ ᱫᱟᱲᱮᱭᱟᱜ ᱠᱟᱱᱟ, ᱦᱟᱱᱮ ᱫᱟᱜ ᱥᱚᱢᱩᱫᱨᱚ ᱜᱮ ᱥᱚᱢᱩᱫᱨᱚ ᱧᱮᱞᱚᱜ ᱠᱟᱱᱟ᱾ ᱦᱟᱱᱮ ᱠᱮᱨᱚᱞ ᱨᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱫᱟ ᱨᱟᱡᱽᱢᱩᱫ ᱫᱟ? ᱞᱟᱹᱭ ᱛᱮᱫᱚ ᱵᱟᱝ ᱡᱩᱛᱩᱜ ᱠᱟᱱᱟ, ᱞᱮᱠᱤᱱ ᱢᱤᱫ ᱥᱮᱫ ᱠᱷᱚᱱ ᱞᱟᱹᱭ ᱞᱮᱠᱷᱟᱡ ᱫᱚ ᱚᱱᱠᱟᱱ ᱚᱱᱠᱟᱱ ᱡᱟᱭᱜᱟ ᱦᱮᱱᱟᱜᱼᱟ ᱱᱚᱣᱟ ᱠᱮᱨᱟᱞᱟ ᱨᱮ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱡᱚᱛᱚ ᱦᱚᱲ ᱵᱚᱱ ᱵᱟᱲᱟᱭ ᱜᱮᱭᱟ, ᱤᱧ ᱤᱱᱰᱤᱭᱟ ᱨᱮᱭᱟᱜ ᱡᱚᱛᱚ ᱠᱷᱚᱱ ᱰᱮᱵᱷᱞᱚᱯ ᱥᱴᱮᱴ ᱨᱮ ᱠᱮᱨᱟᱞᱟ ᱨᱮ ᱢᱤᱱᱟᱹᱧᱟ᱾ ᱟᱨ ᱛᱮᱦᱮᱧᱚᱜ ᱱᱚᱣᱟ ᱪᱮᱫ ᱤᱭᱟᱹᱛᱮ ᱰᱮᱵᱷᱞᱚᱯ ᱜᱮᱭᱟ, ᱚᱱᱟᱜᱮ ᱛᱷᱚᱲᱟ ᱜᱟᱱ ᱵᱚᱱ ᱵᱟᱲᱟᱭ ᱧᱚᱜᱟ᱾ ᱫᱮᱞᱟ ᱟᱫᱚ ᱞᱟᱦᱟ ᱥᱮᱫ ᱨᱮ ᱦᱟᱸᱜ ᱵᱚᱱ ᱵᱟᱲᱟᱭᱟ ᱪᱮᱫ ᱤᱭᱟᱹᱛᱮ ᱰᱮᱵᱷᱞᱚᱯᱟ ᱢᱮᱱᱛᱮ᱾ ᱱᱤᱛ ᱤᱧ ᱥᱚᱸᱜᱮ ᱛᱮ ᱢᱮᱱᱟᱜ, ᱴᱳᱴᱟᱞ ᱨᱮ ᱯᱩᱱ ᱦᱚᱲ ᱢᱮᱱᱟᱜ ᱞᱮᱭᱟ᱾ ᱟᱨ ᱯᱩᱱ ᱦᱚᱲ ᱡᱚᱛᱚ ᱛᱮ ᱵᱚᱞᱮ᱾ ᱦᱮᱸ᱾ ᱢᱟᱱᱮ ᱠᱤ ᱤᱧ, ᱦᱮᱸ᱾ ᱛᱟᱞᱟᱵ ᱫᱟ᱾ ᱟᱨ ᱱᱚᱰᱮ ᱛᱟᱭᱱᱚᱢᱤ᱾ ᱥᱚᱧᱡᱚᱭ᱾ ᱟᱵᱚ ᱡᱷᱟᱲᱠᱷᱚᱸᱰ ᱨᱮᱱ ᱯᱩᱱ ᱦᱚᱲ ᱥᱮ ᱯᱩᱱᱭᱟ ᱵᱚᱭᱦᱟ ᱛᱮᱦᱮᱧ ᱱᱚᱣᱟ ᱠᱮᱨᱟᱞ ᱫᱤᱥᱚᱢ ᱨᱮ ᱢᱮᱱᱟᱜ ᱞᱮᱭᱟ᱾ ᱱᱚᱣᱟ ᱥᱚᱢᱩᱫᱨᱚ ᱟᱲᱮ ᱟᱲᱮ ᱛᱮ ᱢᱚᱡᱽ ᱜᱮᱞᱮ ᱫᱟᱬᱟ ᱵᱟᱲᱟᱭ ᱠᱟᱱᱟ ᱥᱮ ᱢᱚᱡᱽ ᱟᱹᱭᱠᱟᱹᱜ ᱠᱟᱱᱟ ᱡᱤ᱾ ᱫᱟᱬᱟ ᱵᱟᱲᱟᱭ ᱞᱮ ᱪᱟᱞᱟᱜ ᱠᱟᱱᱟ, ᱜᱷᱩᱢᱟᱹᱜ ᱞᱟᱹᱜᱤᱫ ᱞᱮ ᱛᱮᱦᱮᱧ ᱱᱚᱣᱟ ᱠᱚᱞᱟᱢ ᱵᱤᱪ ᱨᱮ᱾ ᱟᱫᱚ ᱛᱮᱦᱮᱧ ᱤᱧ ᱥᱚᱸᱜᱮ ᱛᱮ ᱟᱨᱦᱚᱸ ᱜᱟᱛᱮ ᱠᱚᱲᱟ ᱠᱚ ᱢᱮᱱᱟᱜ ᱠᱚᱣᱟ, ᱩᱱᱠᱩ ᱥᱚᱸᱜᱮ ᱦᱚᱸ ᱛᱷᱚᱲᱟ ᱜᱟᱱ ᱡᱟᱱᱠᱟᱨᱤ ᱵᱚᱱ ᱦᱟᱛᱟᱣᱟ ᱱᱚᱣᱟ ᱠᱮᱨᱟᱞ ᱨᱮ ᱦᱮᱡ ᱠᱟᱛᱮ ᱪᱮᱫ ᱞᱮᱠᱟ ᱟᱹᱭᱠᱟᱹᱜ ᱠᱟᱱᱟ, ᱠᱮᱨᱟᱞ ᱫᱤᱥᱚᱢ ᱪᱮᱫ ᱞᱮᱠᱟ, ᱪᱮᱫ ᱞᱮᱠᱟ ᱰᱮᱵᱷᱞᱚᱯ ᱜᱮᱭᱟ, ᱛᱷᱚᱲᱟ ᱜᱟᱱ ᱵᱚᱱ ᱵᱟᱰᱟᱭᱟ ᱩᱱᱠᱩᱣᱟᱜ ᱢᱚᱪᱟ ᱠᱷᱚᱡ ᱦᱚᱸ᱾ ᱛᱚᱵᱮ ᱠᱮᱨᱟᱞ ᱨᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱫᱟ ᱨᱟᱡᱽᱢᱩᱫ ᱫᱟ? ᱞᱟᱹᱭ ᱛᱮᱫᱚ ᱵᱟᱝ ᱡᱩᱛᱩᱜ ᱠᱟᱱᱟ, ᱞᱮᱠᱤᱱ ᱢᱤᱫ ᱥᱮᱫ ᱠᱷᱚᱱ ᱞᱟᱹᱭ ᱞᱮᱠᱷᱟᱡ ᱫᱚ ᱚᱱᱠᱟᱱ ᱚᱱᱠᱟᱱ ᱡᱟᱭᱜᱟ ᱦᱮᱱᱟᱜᱼᱟ ᱱᱚᱣᱟ ᱠᱮᱨᱟᱞᱟ ᱨᱮ, ᱡᱮ ᱵᱚᱞᱮ ᱟᱢ ᱫᱩᱱᱤᱭᱟᱹ ᱵᱷᱚᱨᱮᱢ ᱧᱮᱞ ᱨᱮᱦᱚᱸ, ᱫᱩᱱᱤᱭᱟᱹ ᱟᱢᱟᱜ ᱡᱤᱱᱫᱜᱤ ᱵᱤᱛᱟᱜ ᱛᱟᱢᱟ, ᱯᱷᱤᱨ ᱵᱷᱤ ᱵᱟᱢ ᱧᱮᱞ ᱪᱟᱵᱟ ᱫᱟᱲᱮᱭᱟᱜᱼᱟ᱾ ᱚᱱᱠᱟᱱ ᱯᱷᱮᱥᱤᱞᱤᱴᱤᱥ, ᱚᱱᱠᱟᱱ ᱚᱱᱠᱟᱱ ᱡᱟᱭᱜᱟ ᱦᱮᱱᱟᱜᱼᱟ ᱡᱮ ᱵᱚᱞᱮ ᱟᱡᱽᱱᱟᱵᱤ ᱟᱡᱽᱱᱟᱵᱤ ᱧᱮᱞᱚᱜ ᱠᱟᱱᱟ᱾ ᱧᱮᱞ ᱫᱟᱵᱚᱱ ᱟᱵᱚ ᱛᱟᱞᱟ ᱨᱮᱜᱮ ᱟᱵᱚ ᱠᱮᱨᱟᱞᱟ ᱨᱮ ᱥᱚᱢᱩᱫᱨᱚ ᱟᱲᱮ ᱟᱲᱮ ᱛᱮ ᱪᱮᱫ ᱞᱮᱠᱟ ᱥᱚᱠᱚᱡᱚᱜ ᱠᱟᱱᱟ, ᱚᱱᱟ ᱵᱤᱪ ᱨᱮ ᱱᱤᱛᱚᱜ ᱫᱚ ᱟᱹᱵᱤ ᱤᱵᱷᱤᱱᱤᱝ ᱴᱟᱭᱤᱢ ᱨᱮᱵᱚᱱ ᱧᱮᱞ ᱠᱷᱟᱡ ᱵᱟᱝ, ᱱᱤᱭᱟᱹ ᱠᱚᱨᱮ ᱟᱝᱨᱮᱡᱽ ᱯᱮᱨᱮᱡ, ᱦᱟᱨᱮ ᱢᱟᱨᱮ᱾ ᱟᱜᱽᱨᱟ ᱥᱮᱫ ᱜᱮ ᱧᱮᱞ ᱵᱟᱲᱟ ᱥᱮ ᱫᱟᱬᱟ ᱵᱟᱲᱟ, ᱯᱷᱳᱴᱳ ᱵᱟᱲᱟ ᱟᱹᱰᱤ ᱢᱚᱡᱽ᱾ ᱡᱤᱱᱫᱜᱤ ᱠᱟ ᱞᱟᱥᱴ ᱠᱷᱩᱥᱤᱭᱟ ᱱᱚᱰᱮ ᱜᱮ ᱱᱟ᱾ ᱟᱨᱦᱚᱸ ᱱᱤᱭᱟᱹ ᱢᱟᱹᱦᱱᱟᱹ ᱵᱟᱫ ᱫᱚ ᱦᱟᱸᱜ ᱫᱟᱨᱟᱭ ᱢᱟᱹᱦᱱᱟᱹ ᱠᱷᱚᱱ ᱴᱩᱨᱤᱥᱴ ᱥᱤᱡᱚᱱ ᱮᱦᱚᱵᱚᱜ ᱠᱟᱱᱟ᱾ ᱟᱫᱚ ᱚᱱᱟᱛᱮ ᱛᱷᱚᱲᱟ ᱜᱟᱱ ᱜᱷᱩᱢᱟᱹᱣ ᱵᱟᱲᱟ ᱦᱩᱭᱩᱜ ᱠᱟᱱᱟ ᱛᱤᱦᱤᱧ᱾ ᱟᱫᱚ ᱡᱟᱦᱟᱸᱭ ᱜᱮᱯᱮ ᱦᱤᱡᱩᱜ ᱠᱷᱟᱱ ᱱᱚᱰᱮ ᱱᱚᱣᱟ ᱠᱳᱣᱟᱞᱟᱢ ᱵᱤᱪ ᱨᱮᱫᱚ ᱠᱚᱢ ᱥᱮ ᱠᱚᱢ ᱟᱹᱭᱩᱵ ᱵᱮᱞᱟ ᱦᱤᱡᱩᱜ ᱨᱮᱭᱟᱜ ᱠᱩᱨᱩᱢᱩᱴᱩᱭ ᱯᱮ, ᱪᱮᱫᱟᱜ ᱥᱮ ᱟᱹᱭᱩᱵ ᱵᱮᱞᱟ ᱱᱚᱣᱟ ᱟᱹᱰᱤ ᱢᱚᱡᱽ ᱥᱚᱢᱩᱫᱨᱚ ᱪᱮᱛᱟᱱ ᱨᱮ ᱥᱟᱱᱥᱮᱴ ᱦᱩᱭᱩᱜᱼᱟ᱾ ᱚᱱᱟ ᱤᱭᱟᱹᱛᱮ ᱟᱹᱭᱩᱵ ᱵᱮᱞᱟ ᱥᱮᱫ ᱦᱤᱡᱩᱜ ᱨᱮᱭᱟᱜ ᱠᱩᱨᱩᱢᱩᱴᱩᱭ ᱛᱟᱵᱚᱱ ᱯᱮ᱾ ᱟᱞᱮ ᱫᱚ ᱛᱤᱦᱤᱧ ᱫᱚ ᱥᱮᱛᱟᱜ ᱚᱠᱛᱮ ᱞᱮ ᱪᱟᱞᱟᱜ ᱠᱟᱱᱟ ᱫᱟᱬᱟ ᱵᱟᱲᱟᱭ ᱞᱟᱹᱜᱤᱫ᱾ ᱥᱚᱢᱚᱭ ᱵᱚᱱ ᱧᱮᱞ ᱞᱮᱠᱷᱟᱱ ᱱᱤᱛᱚᱜ 10 ᱵᱟᱡᱮ ᱠᱟᱱᱟ ᱯᱟᱥᱮᱡ᱾ ᱥᱳ ᱯᱷᱟᱭᱱᱟᱞᱤ ᱱᱤᱛᱚᱜ ᱦᱚᱸᱜᱼᱚᱭ ᱞᱟᱭᱤᱴ ᱦᱟᱣᱩᱥ ᱵᱤᱪ ᱞᱮ ᱛᱤᱭᱳᱜ ᱮᱫᱟ ᱦᱟᱸᱜ᱾ ᱱᱚᱜᱼᱚᱭ ᱱᱤᱭᱟᱹ ᱫᱚ ᱦᱟᱣᱟ ᱵᱤᱪ ᱠᱟᱱᱟ ᱟᱨ ᱱᱤᱭᱟᱹ ᱦᱟᱱᱟ ᱥᱟ ᱨᱮᱫᱚ ᱞᱟᱭᱤᱴ ᱦᱟᱣᱩᱥ ᱵᱤᱪ ᱢᱮᱱᱟᱜᱼᱟ᱾ ᱟᱨ ᱟᱞᱮ ᱱᱚᱜᱼᱚᱭ ᱱᱚᱣᱟ ᱫᱟᱜ ᱟᱲᱮ ᱟᱲᱮ ᱛᱮᱞᱮ ᱪᱟᱞᱟᱜ ᱠᱟᱱᱟ᱾ ᱱᱤᱛᱚᱜ ᱵᱚᱱ ᱧᱮᱞ ᱞᱮᱠᱷᱟᱱ ᱥᱚᱢᱚᱭ 10:30 ᱵᱟᱡᱮ ᱞᱮᱠᱟᱣ ᱠᱟᱱᱟ᱾ ᱟᱨ ᱱᱤᱛᱚᱜ ᱦᱚᱸ ᱴᱩᱨᱤᱥᱴ ᱵᱚᱱ ᱧᱮᱞ ᱞᱮᱠᱚ ᱠᱷᱟᱡ ᱦᱮᱡ ᱵᱟᱲᱟᱣ ᱠᱟᱱᱟ ᱠᱚ ᱦᱟᱸᱜ᱾ ᱟᱨ ᱡᱚᱛᱚ ᱠᱷᱚᱡ ᱢᱚᱡᱽ ᱥᱚᱢᱚᱭᱮᱢ ᱦᱤᱡᱩᱜ ᱠᱷᱟᱡ ᱱᱚᱸᱰᱮ ᱫᱚ ᱟᱹᱭᱩᱵ ᱵᱮᱞᱟ ᱚᱠᱛᱮ, ᱟᱹᱭᱩᱵ ᱵᱮᱞᱟ ᱚᱠᱛᱮ, ᱪᱮᱫᱟᱜ ᱥᱮ ᱱᱚᱸᱰᱮ ᱫᱚ ᱟᱭᱢᱟ ᱰᱷᱮᱨ ᱴᱩᱨᱤᱥᱴ ᱠᱚ ᱡᱟᱢᱟᱜ ᱠᱟᱱᱟ, ᱤᱱᱡᱚᱭ ᱡᱚᱝᱟᱜ ᱠᱟᱱᱟ ᱠᱚ᱾ ᱟᱫᱚ ᱛᱤᱦᱤᱧ ᱫᱚ ᱟᱞᱮ ᱥᱮᱛᱟᱜ ᱨᱮᱞᱮ ᱦᱤᱡᱩᱜ ᱠᱟᱱᱟ, ᱛᱷᱚᱲᱟ ᱜᱟᱱ ᱞᱟᱭᱤᱴ ᱦᱟᱣᱩᱥ ᱨᱮᱦᱚᱸ ᱫᱮᱡᱚᱜ ᱞᱟᱹᱜᱤᱫ ᱢᱮᱱᱟᱜᱼᱟ᱾ ᱰᱟᱹᱵᱽᱨᱟᱹᱜ ᱟᱵᱚᱱ ᱥᱮ ᱵᱟᱝ ᱛᱤᱦᱤᱧ ᱫᱚ? ᱦᱮᱸ? ᱰᱟᱹᱵᱽᱨᱟᱹᱜ ᱟᱵᱚᱱ ᱥᱮ ᱵᱟᱝ? ᱫᱮᱞᱟ᱾ ᱰᱟᱹᱵᱽᱨᱟᱹᱜ ᱟᱵᱚᱱ? ᱫᱮᱞᱟ᱾ ᱱᱤᱛᱚᱜ? ᱫᱮᱞᱟ᱾ ᱧᱮᱞ ᱫᱟᱲᱮ ᱠᱚ ᱠᱟᱱᱟ ᱵᱚᱱ, ᱱᱤᱭᱟᱹ ᱠᱚᱨᱮ ᱜᱤᱫᱽᱨᱟᱹ ᱠᱚᱠᱚ ᱜᱟᱛᱮᱜ ᱠᱟᱱᱟ, ᱰᱟᱹᱵᱽᱨᱟᱹᱜ ᱠᱟᱱᱟ ᱠᱚ᱾ ᱟᱨ ᱦᱟᱱᱮ ᱵᱚᱱ ᱧᱮᱞ ᱫᱟᱲᱮ ᱠᱚ ᱠᱟᱱᱟ᱾ ᱟᱨ ᱱᱚᱛᱮ ᱨᱮ ᱯᱷᱳᱴᱳ ᱵᱟᱞᱟ ᱵᱷᱟᱭᱟ ᱢᱮᱱᱟᱜᱼᱟ, ᱠᱮᱢᱮᱨᱟ ᱵᱟᱞᱟ, ᱯᱷᱳᱴᱳ ᱵᱚᱱ ᱯᱷᱳᱴᱳ ᱫᱟᱲᱮᱭᱟᱜᱼᱟ᱾ ᱥᱳ ᱯᱷᱟᱭᱱᱟᱞᱤ ᱱᱤᱛᱚᱜ ᱟᱞᱮ ᱞᱟᱭᱤᱴ ᱦᱟᱣᱩᱥ ᱵᱤᱪ ᱞᱮ ᱥᱮᱴᱮᱨ ᱮᱱᱟ᱾ ᱟᱨ ᱥᱟᱢᱟᱝ ᱨᱮ ᱧᱮᱞᱚᱜ ᱠᱟᱱᱟ ᱦᱟᱱᱮ ᱞᱟᱭᱤᱴ ᱦᱟᱣᱩᱥ, ᱟᱨ ᱱᱤᱭᱟᱹ ᱫᱚ ᱞᱟᱭᱤᱴ ᱦᱟᱣᱩᱥ ᱵᱤᱪ ᱦᱩᱭᱱᱟ᱾ ᱟᱨ ᱟᱲᱮ ᱟᱲᱮ ᱛᱮᱵᱚᱱ ᱧᱮᱞ ᱫᱟᱲᱮᱭᱟᱜ ᱠᱟᱱᱟ, ᱱᱤᱭᱟᱹ ᱠᱚᱨᱮ ᱟᱹᱰᱤ ᱢᱚᱡᱽ ᱫᱚᱠᱟᱱ ᱠᱚ ᱢᱮᱱᱟᱜᱼᱟ, ᱠᱤᱪᱨᱤᱡ ᱠᱚ ᱨᱮᱭᱟᱜ ᱟᱨ ᱟᱭᱢᱟ ᱡᱤᱱᱤᱥ ᱠᱚ ᱨᱮᱭᱟᱜ᱾ ᱟᱨ ᱟᱹᱰᱤ ᱢᱚᱡᱽ ᱱᱚᱜᱼᱚᱭ ᱟᱲᱮ ᱟᱲᱮ ᱛᱮ ᱪᱟᱞᱟᱜ ᱨᱮᱭᱟᱜ ᱰᱟᱦᱟᱨ ᱠᱚ ᱵᱮᱱᱟᱣ ᱠᱟᱫᱟ᱾ ᱚᱸᱰᱮ ᱞᱮ ᱫᱩᱲᱩᱵ ᱵᱟᱲᱟᱣ ᱠᱟᱱᱟ, ᱯᱷᱳᱴᱳ ᱞᱟᱹᱜᱤᱫ ᱯᱳᱡᱽ ᱠᱚᱞᱮ ᱵᱮᱱᱟᱣ ᱵᱟᱲᱟᱭᱮᱫᱟ᱾ ᱵᱚᱥ ᱵᱚᱥ ᱠᱚ ᱫᱩᱲᱩᱵ ᱵᱟᱲᱟᱣ ᱠᱟᱱᱟ᱾ ᱟᱨ ᱵᱮᱠᱜᱨᱟᱣᱩᱱᱰ ᱨᱮᱵᱚᱱ ᱧᱮᱞ ᱫᱟᱲᱮᱭᱟᱜ ᱠᱟᱱᱟ ᱞᱟᱭᱤᱴ ᱦᱟᱣᱩᱥ᱾ ᱟᱨ ᱱᱚᱜᱼᱚ ᱱᱚᱝᱠᱟ ᱧᱮᱞᱚᱜ ᱠᱟᱱᱟ ᱱᱚᱸᱰᱮᱱᱟᱜ ᱱᱟᱡᱟᱨᱟ᱾ ᱱᱚᱣᱟ ᱵᱤᱪ ᱟᱲᱮ ᱞᱟᱹᱜᱤᱫ ᱛᱮ ᱟᱹᱰᱤ ᱢᱚᱡᱽ ᱨᱮᱥᱴᱩᱨᱮᱱᱴ ᱠᱚ ᱢᱮᱱᱟᱜᱼᱟ, ᱱᱤᱭᱟᱹ ᱠᱚᱨᱮ ᱫᱟᱠᱟ ᱦᱚᱸᱵᱚᱱ ᱡᱚᱢ ᱫᱟᱲᱮᱭᱟᱜᱼᱟ᱾ ᱟᱨ ᱵᱟᱨ ᱠᱚᱦᱚᱸ ᱢᱮᱱᱟᱜᱼᱟ᱾ ᱟᱨ ᱱᱚᱜᱼᱚ ᱱᱚᱝᱠᱟ ᱥᱚᱯᱤᱝ ᱞᱟᱹᱜᱤᱫ ᱠᱤᱪᱨᱤᱡ ᱠᱚᱦᱚᱸ ᱠᱚ ᱫᱚᱠᱟᱱ ᱵᱟᱲᱟᱣ ᱠᱟᱫᱟ᱾ ᱟᱨ ᱥᱟᱢᱟᱝ ᱨᱮ ᱧᱮᱞᱚᱜ ᱠᱟᱱᱟ ᱱᱚᱜᱼᱚᱭ ᱞᱟᱭᱤᱴ ᱦᱟᱣᱩᱥ᱾ चैन मुझे अब आए ना, तेरे बिना जिया जाए ना। ᱥᱩᱨ ᱧᱚᱜ ᱠᱷᱚᱡ ᱫᱚ ᱱᱚᱜᱼᱚ ᱱᱚᱝᱠᱟ ᱞᱟᱭᱤᱴ ᱦᱟᱣᱩᱥ ᱧᱮᱞᱚᱜ ᱠᱟᱱᱟ᱾ ᱟᱨ ᱱᱩᱠᱩᱧ ᱠᱩᱞᱤᱭᱮᱫ ᱠᱚᱣᱟ, ᱚᱠᱚᱭ ᱠᱚᱠᱚ ᱫᱮᱡ ᱞᱮᱜᱟᱣ ᱠᱟᱱᱟ ᱥᱮ ᱵᱟᱝ? ᱟᱢ ᱫᱮᱡ ᱞᱮᱜᱟᱣ ᱠᱟᱱ ᱜᱮᱭᱟ? ᱫᱮᱡ ᱜᱮ᱾ ᱟᱨ ᱟᱢ? ᱤᱧ ᱫᱚ ᱵᱟᱹᱧ ᱫᱮᱡ ᱞᱮᱜᱟᱣ ᱠᱟᱱᱟ, ᱯᱷᱟᱥᱴ ᱵᱟᱨ ᱠᱟᱱ ᱛᱤᱧᱟ ᱦᱟᱸᱜ ᱱᱤᱛᱚᱜ᱾ ᱟᱫᱷᱟ ᱫᱩᱱᱤᱭᱟᱹ ᱧᱮᱞᱚᱜ ᱠᱟᱱᱟ ᱵᱚᱭᱦᱟ, ᱱᱚᱰᱮ ᱫᱮᱡ ᱠᱟᱛᱮ᱾ ᱧᱮᱞᱚᱜ ᱠᱟᱱᱟ ᱫᱮᱡ ᱫᱮᱡ᱾ ᱤᱧ ᱦᱚᱸ ᱫᱮᱡ ᱫᱚᱧ ᱫᱮᱡ ᱵᱟᱲᱟᱣ ᱠᱟᱱ ᱜᱮᱭᱟ ᱵᱟᱨ ᱯᱮ ᱫᱚᱢ ᱜᱟᱱ ᱦᱟᱸᱜ, ᱟᱨ ᱛᱮᱦᱮᱧ ᱫᱮᱡ ᱞᱮᱜᱟ ᱦᱩᱭᱩᱜᱼᱟ᱾ ᱛᱮᱦᱮᱧᱟᱜ ᱥᱤᱱ ᱪᱮᱫ ᱞᱮᱠᱟ ᱧᱮᱞᱚᱜ ᱠᱟᱱᱟ ᱪᱚᱴ ᱠᱷᱚᱡ ᱦᱟᱸᱜ, ᱱᱚᱣᱟ ᱞᱟᱭᱤᱴ ᱦᱟᱣᱩᱥ ᱠᱷᱚᱡ᱾ ᱱᱤᱛᱚᱜ ᱱᱚᱣᱟ ᱞᱟᱭᱤᱴ ᱦᱟᱣᱩᱥ ᱨᱮ ᱫᱮᱡᱚᱜ ᱞᱟᱹᱜᱤᱫ ᱞᱮ ᱵᱚᱞᱚᱭᱮᱱᱟ᱾ ᱟᱨ ᱱᱚᱰᱮᱢ ᱵᱚᱞᱚᱜ ᱠᱷᱟᱡ ᱫᱚ ᱴᱤᱠᱤᱴ ᱠᱟᱴᱟᱣ ᱦᱩᱭᱩᱜ ᱠᱟᱱᱟ, ᱯᱟᱨ ᱯᱟᱨᱥᱚᱱ 20 ᱴᱟᱠᱟ ᱠᱟᱛᱮ᱾ 50,000᱾ ᱟᱨ ᱱᱩᱠᱩᱧ ᱠᱩᱞᱤᱭᱮᱫ ᱠᱚᱣᱟ ᱪᱮᱫ ᱞᱮᱠᱟ ᱱᱚᱰᱮ ᱵᱚᱞᱚ ᱠᱟᱛᱮ ᱯᱮ ᱟᱹᱭᱠᱟᱹᱣ ᱮᱫᱟ? ᱟᱹᱰᱤ ᱪᱚᱴ ᱞᱮ ᱫᱮᱡ ᱠᱟᱱᱟ᱾ ᱟᱹᱰᱤ ᱫᱚ, ᱟᱹᱣᱨᱤ ᱫᱮᱡᱚᱜ ᱠᱷᱚᱡ ᱜᱮ ᱟᱹᱰᱤ ᱪᱚᱴ ᱨᱮ᱾ ᱟᱹᱰᱤ ᱪᱚᱴ ᱞᱮ ᱫᱮᱡ ᱠᱟᱱᱟ, ᱢᱟ ᱧᱮᱞ ᱢᱮ, ᱦᱟᱱᱮ ᱧᱮᱞ ᱢᱮ, ᱞᱟᱛᱟᱨ ᱨᱮ ᱧᱮᱞᱚᱜ ᱠᱟᱱᱟ ᱨᱤᱢᱤᱞ ᱠᱚ᱾ ᱟᱡ ᱠᱷᱟᱛᱨᱟ᱾ ᱟᱨᱦᱚᱸ ᱪᱚᱴ ᱨᱮ ᱫᱮᱡ ᱠᱟᱛᱮ ᱫᱚ ᱪᱮᱫ ᱞᱮᱠᱟ ᱧᱮᱞᱚᱜᱼᱟ, ᱦᱟᱝ? ᱟᱪᱪᱷᱟ, ᱧᱮᱞ ᱢᱮᱭᱟ᱾ ᱧᱮᱞ ᱢᱮᱭᱟ ᱦᱟᱸᱜ᱾ ᱮᱨᱤᱭᱟ ᱠᱟᱱᱟ ᱱᱚᱣᱟ ᱫᱚ᱾ ᱦᱮᱸ, ᱱᱤᱭᱟᱹ ᱠᱚᱨᱮ ᱯᱟᱨᱠᱤᱝ ᱮᱨᱤᱭᱟ ᱢᱮᱱᱟᱜᱼᱟ, ᱱᱚᱣᱟ ᱠᱚᱨᱮ ᱜᱟᱹᱰᱤ ᱛᱮᱢ ᱦᱤᱡᱩᱜ ᱠᱷᱟᱱ ᱯᱟᱨᱠᱤᱝ ᱫᱟᱲᱮᱭᱟᱜᱼᱟ᱾ ᱵᱟᱹᱲᱤᱡ ᱟᱹᱭᱩᱵ ᱵᱮᱞᱟ ᱠᱚ ᱟᱹᱜᱩᱭᱮᱫᱟ, ᱧᱮᱞ ᱠᱷᱟᱡ ᱯᱮ ᱱᱚᱰᱮ ᱦᱤᱡᱩᱜ ᱯᱮ᱾ ᱠᱟᱱ ᱦᱟᱱᱮ ᱞᱟᱛᱟᱨ ᱥᱮᱫ, ᱱᱤᱭᱟᱹ ᱫᱚ ᱯᱷᱤᱥᱤᱝ ᱦᱟᱨᱵᱟᱨ ᱠᱟᱱᱟ, ᱵᱤᱲᱤᱡᱟᱢ ᱯᱷᱤᱥᱤᱝ ᱦᱟᱨᱵᱟᱨ᱾ ᱚᱱᱛᱮ ᱦᱚᱸ ᱪᱟᱞᱟᱣ ᱵᱟᱲᱟ ᱦᱩᱭ ᱠᱟᱱᱟ᱾ ᱟᱨ ᱦᱟᱸᱜ ᱛᱟᱭᱱᱚᱢ ᱛᱟᱭᱱᱚᱢ ᱞᱮ ᱪᱟᱞᱟᱜᱼᱟ ᱚᱱᱛᱮ ᱫᱚ ᱦᱟᱸᱜ᱾ ᱛᱮᱦᱮᱧ ᱫᱚ ᱱᱚᱣᱟ ᱞᱟᱭᱤᱴ ᱦᱟᱣᱩᱥ ᱨᱮ ᱫᱮᱡ ᱞᱮᱜᱟ ᱦᱩᱭ ᱞᱮᱱ ᱜᱮ᱾ ᱵᱟᱨ ᱦᱚᱲ ᱵᱟᱹᱠᱤᱱ ᱫᱮᱡ ᱞᱮᱜᱟᱣ ᱠᱟᱱᱟ ᱟᱨ ᱵᱟᱨ ᱦᱚᱲ ᱫᱚᱞᱤᱧ ᱫᱮᱡ ᱞᱮᱜᱟᱣ ᱠᱟᱱᱟ᱾ कुछ कहना है बेटा? मालिक, चढ़ने तो दीजिए भाई। एक बार धक धक करने लगा। ᱢᱤᱫ ᱫᱚᱢ ᱦᱤᱡᱩᱜ ᱨᱮ ᱠᱩᱨᱩᱢᱩᱴᱩᱭ ᱛᱟᱵᱚᱱ ᱯᱮ ᱱᱚᱰᱮ ᱠᱚᱞᱟᱢ ᱵᱤᱪ ᱠᱮᱨᱟᱞᱟ ᱨᱮ᱾ ᱟᱹᱰᱤ ᱟᱡᱽᱱᱟᱵᱤ ᱠᱟᱱ ᱜᱮᱭᱟᱵᱚᱱ, ᱵᱤᱪᱚ ᱵᱤᱪ ᱥᱚᱢᱩᱱᱫᱚᱨ ᱛᱟᱞᱟ ᱨᱮ ᱦᱮᱱᱟᱜᱼᱟ᱾ ᱱᱚᱣᱟ ᱞᱟᱭᱤᱴ ᱦᱟᱣᱩᱥ ᱨᱮᱢ ᱫᱮᱡᱚᱜ ᱠᱷᱟᱡ ᱱᱚᱰᱮ ᱪᱟᱯᱚᱞ ᱫᱚᱦᱚ ᱦᱩᱭᱩᱜ ᱠᱟᱱᱟ᱾ ᱱᱤᱛᱚᱜ ᱪᱟᱯᱚᱞ ᱞᱮ ᱫᱚᱦᱚᱭ ᱞᱟᱹᱜᱤᱫ᱾ ᱱᱚᱰᱮ ᱛᱤᱱᱟᱹᱜ ᱜᱟᱱ ᱯᱨᱟᱭᱤᱥ ᱦᱟᱸᱜ ᱠᱚ ᱠᱚᱠᱚᱭ ᱠᱟᱱᱟ, 10 ᱴᱟᱠᱟ ᱯᱟᱥᱮᱡ ᱦᱟᱸᱜ᱾ 10 ᱴᱟᱠᱟ᱾ ᱛᱚ ᱱᱚᱰᱮ ᱪᱟᱯᱚᱞ ᱞᱮ ᱫᱚᱦᱚᱭᱮᱫᱟ᱾ ᱪᱟᱯᱚᱞ ᱠᱚ ᱛᱩᱫ ᱡᱩᱫᱤ ᱠᱟᱱᱟ ᱵᱚᱭᱦᱟ, ᱧᱮᱞ ᱯᱮ᱾ ᱦᱳᱭ, ᱟᱨ ᱪᱟᱯᱚᱞ ᱫᱚᱦᱚ ᱵᱟᱠᱷᱨᱟ 10 ᱴᱟᱠᱟ ᱠᱚ ᱦᱟᱛᱟᱣ ᱮᱫᱟ ᱱᱚᱰᱮ᱾ ᱟᱨ ᱱᱚᱜᱼᱚ ᱱᱚᱸᱰᱮ ᱠᱷᱚᱡ ᱠᱚ ᱵᱚᱞᱚᱜ ᱠᱟᱱᱟ᱾ ᱟᱨ ᱱᱚᱸᱰᱮ ᱪᱚᱴ ᱨᱮᱞᱮ ᱫᱮᱡᱚᱜ ᱞᱟᱹᱜᱤᱫ ᱱᱤᱛᱚᱜ᱾ ᱱᱚᱸᱰᱮ ᱪᱟᱯᱚᱞ ᱞᱮ ᱫᱚᱦᱚ ᱠᱮᱫᱟ᱾ ᱱᱚᱜᱼᱚᱭ ᱱᱤᱛᱚᱜ ᱞᱮ ᱵᱚᱞᱚᱜ ᱞᱟᱹᱜᱤᱫ᱾ ᱵᱚᱞᱚᱜ ᱞᱟᱦᱟ ᱨᱮ ᱱᱚᱜᱼᱚᱭ ᱨᱤᱞᱥ ᱞᱮ ᱵᱮᱱᱟᱣ ᱞᱟᱹᱜᱤᱫ᱾ ᱩᱱᱤ ᱨᱤᱞᱥ ᱵᱟᱞᱟ ᱵᱚᱭᱦᱟ, ᱨᱤᱞᱥ ᱜᱮ ᱟᱹᱰᱤ ᱟᱸᱴ ᱡᱟᱹᱨᱩᱲᱟᱭ ᱠᱟᱱᱟ᱾ ᱟᱡ ᱞᱮᱠᱟᱱ ᱫᱤᱱ ᱨᱮ ᱟᱹᱰᱤ ᱠᱷᱩᱥᱤ ᱠᱤᱫᱤᱧ ᱠᱟᱱᱟ᱾ ᱦᱮᱸ, ᱪᱮᱫᱟᱜ ᱥᱮ ᱱᱚᱣᱟ ᱟᱞᱮ ᱥᱮᱨᱢᱟ ᱛᱷᱚᱲᱟ ᱵᱟᱝ ᱠᱷᱟᱡ ᱛᱤᱭᱳᱜᱚᱜᱼᱟ ᱚᱸᱰᱮ ᱫᱮᱡᱚᱜ ᱞᱟᱹᱜᱤᱫ, ᱤᱱᱟᱹᱜ ᱩᱥᱩᱞ᱾ ᱧᱮᱞ ᱫᱚ ᱧᱮᱞᱚᱜ ᱠᱟᱱᱟ ᱟᱹᱰᱤ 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 ᱪᱚᱴ ᱨᱟᱠᱟᱵ ᱠᱟᱱᱟ᱾ ᱞᱤᱯᱷᱴ᱾ ᱦᱟᱯᱳᱭ, ᱟᱹᱞᱤᱧ ᱦᱚᱸᱞᱤᱧ ᱵᱚᱞᱚᱜ ᱞᱟᱹᱜᱤᱫ᱾ ᱞᱮ ᱫᱮᱡᱚᱜ ᱞᱟᱹᱜᱤᱫ ᱱᱚᱣᱟ ᱞᱟᱭᱤᱴ ᱦᱟᱣᱩᱥ ᱨᱮ ᱨᱟᱠᱟᱵᱚᱜ ᱵᱟᱠᱷᱨᱟ ᱞᱤᱯᱷᱴ ᱦᱚᱸ ᱮᱵᱮᱞᱮᱵᱮᱞ ᱢᱮᱱᱟᱜᱼᱟ᱾ ᱟᱨ ᱱᱤᱛᱚᱜ ᱯᱩᱱᱭᱟ ᱵᱟᱱᱫᱟ ᱱᱚᱣᱟ ᱞᱤᱯᱷᱴ ᱵᱷᱤᱛᱨᱤ ᱞᱮ ᱵᱚᱞᱚ ᱟᱠᱟᱱᱟ᱾ ᱞᱟᱥᱴ᱾ ᱦᱮᱸ᱾ ᱥᱮᱠᱮᱱᱰ᱾ ᱛᱤᱱᱟᱹᱜ ᱯᱷᱞᱳᱨ ᱦᱟᱹᱵᱤᱡ ᱢᱮᱱᱟᱜᱼᱟ? ᱥᱮᱠᱮᱱᱰ᱾ ᱱᱚᱰᱮ ᱥᱮᱠᱮᱱᱰ ᱯᱷᱞᱳᱨ ᱞᱟᱹᱜᱤᱫ, ᱢᱮᱱᱠᱷᱟᱱ ᱟᱹᱰᱤ ᱞᱟᱢᱵᱟ ᱞᱟᱢᱵᱟ ᱯᱷᱞᱳᱨ ᱜᱮ ᱢᱮᱱᱟᱜᱼᱟ᱾ ᱧᱮᱞᱟᱵᱚᱱ ᱛᱤᱱᱟᱹᱜ ᱥᱯᱤᱰ ᱨᱮ ᱨᱟᱠᱟᱵᱚᱜ ᱠᱟᱱᱟ᱾ ᱦᱮᱸ᱾ ᱱᱤᱛᱚᱜ ᱫᱚ ᱟᱹᱰᱤ ᱠᱷᱟᱱ ᱥᱮᱨᱢᱟ ᱞᱟᱛᱟᱨ ᱞᱮᱠᱟ ᱜᱮ ᱟᱹᱭᱠᱟᱹᱜ ᱠᱟᱱᱟ ᱛᱚ, ᱥᱮ ᱪᱮᱛᱟᱱ? Hello guys. ᱧᱮᱞᱮᱫ ᱠᱟᱱ ᱜᱮᱭᱟ ᱵᱚᱱ, ᱟᱹᱰᱤ ᱪᱚᱴ ᱞᱮ ᱨᱟᱠᱟᱵ ᱠᱟᱱᱟ ᱦᱟᱸᱜ, ᱟᱹᱰᱤ ᱥᱯᱤᱰ ᱞᱮ ᱨᱟᱠᱟᱵ ᱠᱟᱱᱟ᱾ ᱱᱩᱭ ᱫᱚ ᱵᱚᱛᱚᱨᱚᱜ ᱠᱟᱱ ᱛᱟᱞᱮᱭᱟ, ᱢᱤᱫᱴᱮᱡ ᱛᱟᱭᱚᱢ ᱨᱮ ᱩᱠᱩ ᱧᱚᱜ ᱠᱟᱱᱟ᱾ ᱵᱚᱛᱚᱨ ᱛᱮ ᱟᱨ ᱧᱩᱨᱦᱟᱹ ᱤᱥᱤᱱ ᱪᱤᱠᱟ ᱟᱹᱰᱤ ᱪᱮᱛᱟᱱ ᱞᱮ ᱨᱟᱠᱟᱵ ᱠᱟᱱᱟ ᱛᱚ ᱛᱮᱦᱮᱧ᱾ ᱟᱹᱰᱤ ᱵᱚᱛᱚᱨ ᱜᱤᱧ ᱟᱹᱭᱠᱟᱹᱣ ᱮᱫᱟ᱾ ᱦᱮᱸ᱾ ᱛᱤᱭᱳᱜ ᱠᱮᱫᱟᱞᱮ ᱦᱟᱸᱜ᱾ ᱟᱨ ᱵᱷᱤᱭᱩ ᱫᱚ ᱦᱚᱸ ᱱᱚᱝᱠᱟ ᱧᱮᱞᱚᱜ ᱠᱟᱱᱟ᱾ ᱟᱹᱰᱤ ᱢᱚᱡᱽ ᱜᱚᱴᱟ ᱫᱟᱜ ᱧᱮᱞᱚᱜ ᱠᱟᱱᱟ, ᱦᱟᱱᱮ ᱦᱟᱱᱮ ᱡᱟᱦᱟᱡᱽ ᱪᱟᱞᱟᱜ ᱠᱟᱱ᱾ ᱟᱨ ᱱᱚᱛᱮ ᱦᱚᱸᱜᱼᱚᱭ ᱟᱨᱦᱚᱸ ᱥᱤᱲᱦᱤ ᱥᱮᱫ ᱞᱮᱠᱟᱛᱮ ᱪᱚᱴ ᱛᱮ ᱛᱟᱲᱟᱢ ᱞᱟᱸᱜᱟᱣ ᱠᱟᱱᱟᱞᱮ ᱦᱟᱸᱜ, ᱛᱟᱲᱟᱢ ᱛᱟᱲᱟᱢ ᱛᱮ ᱱᱤᱛ ᱟᱨᱦᱚᱸ ᱥᱤᱲᱦᱤ ᱨᱮ ᱫᱮᱡᱚᱜ ᱦᱩᱭᱩᱜ ᱠᱟᱱᱟ ᱛᱚ᱾ ᱵᱟᱨ ᱯᱷᱞᱳᱨ ᱞᱤᱯᱷᱴ ᱨᱮ ᱟᱨᱦᱚᱸ ᱵᱟᱨ ᱯᱷᱞᱳᱨ ᱱᱚᱜᱼᱚ ᱱᱚᱝᱠᱟ ᱥᱤᱲᱦᱤ ᱢᱮᱱᱟᱜᱼᱟ᱾ ᱚᱸᱰᱮ ᱟᱨᱦᱚᱸ ᱯᱷᱟᱭᱱᱮᱞ ᱞᱮ ᱨᱟᱠᱟᱵ ᱴᱷᱤᱠ ᱠᱟᱱᱟ ᱦᱟᱸᱜ, ᱱᱚᱜᱼᱚ ᱱᱚᱝᱠᱟ ᱥᱤᱲᱦᱤ ᱫᱮᱡᱚᱜ ᱦᱩᱭᱩᱜ ᱠᱟᱱᱟ᱾ ᱤᱧ ᱫᱚᱧ ᱛᱟᱭᱱᱚᱢ᱾ ᱯᱷᱟᱭᱱᱟᱞᱤ ᱱᱚᱣᱟ ᱞᱟᱭᱤᱴ ᱦᱟᱣᱩᱥ ᱪᱮᱛᱟᱱ ᱨᱮᱞᱮ ᱥᱮᱴᱮᱨ ᱮᱱᱟ, ᱱᱚᱰᱮ ᱫᱮᱡ ᱮᱱᱟᱞᱮ᱾ ᱪᱮᱫ ᱞᱮᱠᱟ ᱯᱮ ᱟᱹᱭᱠᱟᱹᱣ ᱠᱮᱫᱟ ᱱᱚᱰᱮ ᱫᱮᱡ ᱠᱟᱛᱮ? ᱫᱮᱡ ᱞᱮᱠᱷᱟᱱ ᱪᱮᱫ ᱞᱮᱠᱟ ᱟᱹᱭᱠᱟᱹᱜ ᱠᱟᱱᱟ? ᱟᱹᱰᱤ ᱵᱚᱛᱚᱨ ᱧᱮᱞᱚᱜ ᱠᱟᱱᱟ, ᱟᱹᱰᱤ ᱵᱚᱛᱚᱨ ᱟᱹᱭᱠᱟᱹᱜ ᱠᱟᱱᱟ᱾ ᱢᱮᱫ ᱠᱚ ᱟᱹᱪᱩᱨᱚᱜ ᱠᱟᱱᱟ᱾ ᱢᱮᱫ ᱠᱚ ᱟᱹᱪᱩᱨᱚᱜ ᱠᱟᱱᱟ᱾ ᱟᱹᱰᱤ ᱪᱮᱛᱟᱱ ᱫᱮᱡ ᱠᱟᱱ ᱞᱮᱠᱟ ᱟᱹᱭᱠᱟᱹᱜ ᱠᱟᱱᱟ, ᱪᱮᱫᱟᱜ ᱥᱮ ᱚᱱᱮ ᱞᱟᱛᱟᱨ ᱨᱮᱯᱮ ᱧᱮᱞ ᱫᱟᱲᱮᱭᱟᱜ ᱠᱟᱱᱟ, ᱦᱟᱱᱮ ᱫᱟᱜ, ᱥᱚᱢᱩᱫᱨᱚ ᱜᱮ ᱥᱚᱢᱩᱫᱨᱚ ᱧᱮᱞᱚᱜ ᱠᱟᱱᱟ, ᱦᱟᱱᱮ ᱡᱤᱞᱤᱧ ᱦᱟᱹᱵᱤᱡ ᱮᱠᱮᱱ ᱫᱟᱜ ᱜᱮ ᱫᱟᱜ ᱧᱮᱞᱚᱜ ᱠᱟᱱᱟ᱾ ᱱᱚᱣᱟ ᱞᱟᱭᱤᱴ ᱦᱟᱣᱩᱥ ᱠᱷᱚᱱ ᱫᱮᱡ ᱠᱟᱛᱮ ᱯᱩᱨᱟᱹ ᱠᱚᱞᱚᱢ ᱵᱤᱪ ᱨᱮᱭᱟᱜ ᱱᱟᱡᱟᱨᱟ ᱧᱮᱞᱚᱜ ᱠᱟᱱᱟ᱾ ᱱᱤᱭᱟᱹ ᱵᱚᱱ ᱧᱮᱞᱮᱫ ᱠᱟᱱ ᱫᱚ ᱠᱚᱞᱚᱢ ᱵᱤᱪ ᱠᱟᱱᱟ, ᱦᱟᱱᱮ ᱦᱟᱱᱛᱮ ᱦᱟᱹᱵᱤᱡ ᱪᱟᱞᱟᱣ ᱠᱟᱱᱟ ᱯᱩᱨᱟᱹ ᱠᱚᱞᱚᱢ ᱵᱤᱪ᱾ ᱱᱚᱜᱼᱚ ᱱᱚᱝᱠᱟᱛᱮ᱾ ᱟᱨ ᱫᱟᱜ ᱦᱤᱡᱩᱜ ᱠᱟᱱᱟ ᱱᱤᱛᱚᱜ ᱦᱟᱸᱜ ᱵᱟᱹᱭ ᱵᱟᱹᱭ ᱛᱮ, ᱦᱟᱱᱮ ᱟᱸᱫᱷᱮᱨᱟ ᱦᱩᱭᱩᱜ ᱠᱟᱱᱟ, ᱨᱤᱢᱤᱞ ᱤᱭᱟᱹᱛᱮ ᱟᱸᱫᱷᱮᱨᱟ ᱜᱮ ᱧᱮᱞᱚᱜ ᱠᱟᱱᱟ᱾ ᱟᱨ ᱛᱷᱚᱲᱟ ᱛᱷᱚᱲᱟ ᱧᱩᱨᱦᱟᱹᱜ ᱠᱟᱱᱟ ᱱᱤᱛᱚᱜ ᱫᱟᱜ᱾ ᱯᱩᱨᱟᱹ ᱚᱰᱤᱭᱮᱱᱥ ᱠᱚ ᱡᱟᱦᱟᱱᱟᱜ ᱵᱚᱱ ᱢᱮᱛᱟᱣ ᱠᱚᱣᱟ, ᱥᱟᱱᱛᱟᱞ ᱵᱚᱭ? ᱟᱫᱷᱟ ᱡᱤᱣᱤ ᱠᱷᱚᱱ ᱞᱮ ᱨᱟᱠᱟᱵ ᱠᱟᱛᱮ᱾ ᱟᱫᱷᱟ ᱡᱤᱣᱤ ᱚᱴᱟᱝᱚᱜ ᱞᱮᱠᱟᱢ ᱟᱹᱭᱠᱟᱹᱣ ᱫᱟ? ᱪᱮᱫ ᱫᱚ ᱵᱚᱛᱚᱨ ᱟᱹᱭᱠᱟᱹᱣ ᱠᱟᱱᱟ ᱡᱤ᱾ ᱢᱟᱡᱟᱠ ᱫᱚ ᱵᱟᱝ, ᱥᱤᱨᱤᱭᱟᱥ ᱠᱟᱛᱷᱟᱧ ᱨᱚᱲ ᱫᱟ᱾ ᱪᱮᱫᱟᱜ ᱥᱮ ᱱᱚᱰᱮ ᱠᱷᱚᱱ ᱟᱹᱰᱤ ᱞᱟᱛᱟᱨ ᱧᱮᱞᱚᱜ ᱠᱟᱱᱟ᱾ ᱫᱟᱜ ᱧᱮᱞ ᱞᱮᱠᱷᱟᱡ ᱦᱟᱱᱮ ᱯᱩᱨᱟᱹ ᱫᱟᱜ ᱜᱮ ᱫᱟᱜ᱾ ᱱᱚᱰᱮ ᱠᱷᱚᱱ ᱧᱩᱨᱦᱟᱹ ᱞᱮᱱᱠᱷᱟᱡ ᱵᱟᱧᱪᱟᱣ ᱫᱚ ᱚᱥᱚᱢᱵᱷᱚᱵ ᱜᱮᱭᱟ᱾ ᱚᱥᱚᱢᱵᱷᱚᱵ ᱫᱚ ᱪᱮᱫ, ᱵᱟᱢ ᱵᱟᱧᱪᱟᱣᱟ᱾ कुछ भी कहना चाहते हैं अपना ऑडियंस को? ᱱᱚᱣᱟ ᱨᱮ ᱫᱮᱡ ᱞᱮᱠᱟ ᱯᱷᱟᱨᱥᱴ ᱵᱟᱨ ᱠᱟᱱ ᱛᱤᱧᱟ ᱛᱚ᱾ ᱦᱮᱸ᱾ ᱟᱨ ᱪᱮᱫ ᱞᱮᱠᱟᱢ ᱟᱹᱭᱠᱟᱹᱣ ᱠᱮᱫᱟ? ᱫᱟᱜ ᱦᱤᱡᱩᱜ ᱠᱟᱱᱟ, ᱛᱷᱚᱲᱟ ᱢᱳᱥᱚᱢ ᱦᱚᱸ ᱜᱟᱲᱵᱟᱲᱟ ᱧᱚᱜ ᱜᱮᱭᱟ, ᱨᱤᱞ ᱵᱮᱱᱟᱣ ᱨᱮᱭᱟᱜ, ᱵᱷᱤᱰᱤᱭᱳ ᱵᱮᱱᱟᱣ ᱨᱮᱭᱟᱜ ᱦᱚᱸ᱾ ᱠᱟᱡᱟᱠ ᱜᱮ ᱫᱟᱜ ᱧᱚᱜ᱾ ᱫᱟᱱᱤᱭᱮᱞ ᱫᱟ, ᱪᱮᱫ ᱞᱟᱹᱭ ᱵᱮᱱ? ᱤᱧ ᱥᱮᱫ ᱠᱷᱚᱱ ᱫᱚ ᱱᱤᱭᱟᱹᱜᱤᱧ ᱢᱮᱱ ᱡᱚᱝᱟᱜ ᱢᱚᱱᱮᱭᱤᱧ ᱠᱟᱱᱟ, ᱟᱵᱚ ᱥᱟᱱᱛᱟᱞ ᱦᱚᱯᱚᱱ ᱠᱚᱢ ᱥᱮ ᱠᱚᱢ ᱢᱤᱫ ᱫᱚᱢ ᱱᱚᱣᱟ ᱠᱮᱨᱟᱞ ᱨᱮ ᱦᱮᱡ ᱡᱟᱹᱨᱩᱲ ᱠᱟᱱᱟ᱾ ᱟᱨ ᱛᱷᱚᱲᱟ ᱜᱟᱱ ᱱᱚᱰᱮᱱᱟᱜ ᱱᱟᱡᱟᱨᱟ ᱦᱚᱸ ᱮᱱᱡᱚᱭ ᱡᱟᱹᱨᱩᱲ ᱠᱟᱱᱟ, ᱪᱮᱫᱟᱜ ᱥᱮ ᱱᱚᱰᱮ ᱦᱮᱡ ᱞᱮᱱᱠᱷᱟᱱ ᱟᱹᱰᱤ ᱢᱚᱡᱽ ᱯᱚᱡᱤᱴᱤᱵᱷ ᱯᱷᱤᱞᱤᱝᱥ ᱦᱤᱡᱩᱜᱼᱟ᱾ ᱧᱮᱞ ᱫᱟᱲᱮᱭᱟᱜ ᱠᱟᱱᱟ ᱵᱚᱱ ᱟᱞᱮ ᱛᱟᱭᱱᱚᱢ ᱨᱮ ᱥᱮ ᱤᱧ ᱛᱟᱭᱱᱚᱢ ᱨᱮ ᱱᱚᱣᱟ ᱠᱚᱨᱮ ᱦᱳᱴᱮᱞᱥ ᱠᱚ ᱢᱮᱱᱟᱜᱼᱟ᱾ ᱱᱤᱭᱟᱹ ᱠᱚᱨᱮ ᱡᱚᱵᱥ ᱨᱮᱭᱟᱜ ᱟᱭᱢᱟ ᱰᱷᱮᱨ ᱚᱯᱷᱟᱨ ᱦᱤᱡᱩᱜ ᱠᱟᱱᱟ᱾ ᱢᱟ, ᱥᱚᱧᱡᱚᱭ ᱠᱷᱤᱞᱟᱲᱤ ᱨᱚᱲ ᱛᱟᱵᱚᱱ ᱢᱟ᱾ ᱯᱟᱲᱦᱟᱜ ᱠᱟᱱᱟᱭ ᱱᱩᱭ᱾ ᱟᱹᱰᱤ ᱵᱚᱛᱚᱨ ᱤᱧ ᱟᱹᱭᱠᱟᱹᱣ ᱫᱟ ᱤᱧ ᱫᱚ᱾ Hi guys. Hello. ᱞᱟᱸᱜᱟ ᱱᱟᱹᱧ᱾ ᱟᱨ ᱪᱮᱫ ᱤᱧ ᱞᱟᱹᱭᱟ, ᱱᱚᱰᱮ ᱱᱤᱛᱚᱜ ᱫᱟᱜ ᱦᱤᱡᱩᱜ ᱠᱟᱱᱟ᱾ ᱟᱹᱰᱤ ᱢᱚᱡᱽ ᱫᱟᱜ ᱦᱤᱡᱩᱜ ᱠᱟᱱᱟ, ᱪᱮᱛᱟᱱ ᱨᱮ ᱦᱮᱡ ᱢᱤᱱᱟᱹᱧᱟ᱾ ᱱᱤᱛ ᱞᱮ ᱯᱷᱮᱰᱚᱜᱼᱟ, ᱪᱮᱫᱟᱜ ᱥᱮ ᱱᱚᱜᱼᱚᱭ ᱫᱟᱜ ᱦᱤᱡᱩᱜ ᱠᱟᱱᱟ᱾ ᱢᱮᱱᱮᱫ ᱠᱟᱱ ᱛᱟᱦᱮᱱᱤᱧ, ᱠᱮᱨᱟᱞᱟ ᱫᱚ ᱪᱮᱫᱟᱜ ᱵᱤᱠᱥᱤᱛᱟ ᱥᱮ ᱪᱮᱫᱟᱜ ᱤᱱᱟᱹᱜ ᱰᱮᱵᱷᱞᱚᱯᱟ ᱱᱚᱣᱟ ᱤᱱᱰᱤᱭᱟ ᱵᱷᱳᱨ ᱨᱮᱫᱚ? ᱧᱮᱞ ᱫᱟᱲᱮᱭᱟᱜ ᱵᱚᱱ, ᱱᱚᱣᱟ ᱤᱧ ᱛᱟᱭᱱᱚᱢ ᱨᱮᱵᱚᱱ ᱧᱮᱞ ᱫᱟᱲᱮᱭᱟᱜ ᱠᱟᱱ, ᱱᱚᱣᱟ ᱠᱚᱨᱮ ᱵᱚᱱ ᱧᱮᱞ ᱮᱫᱟ ᱯᱩᱨᱟᱹ ᱦᱳᱴᱮᱞ ᱠᱚ, ᱨᱮᱥᱚᱨᱴ ᱠᱚ ᱵᱮᱱᱟᱣ ᱠᱟᱫᱟ᱾ ᱧᱮᱞ ᱫᱟᱲᱮᱭᱟᱜ ᱵᱚᱱ, ᱠᱮᱨᱚᱞ ᱨᱮᱫᱚ ᱥᱟᱠᱪᱚᱨᱛᱟ ᱫᱚᱨ 100% ᱢᱮᱱᱟᱜᱼᱟ, ᱚᱱᱟ ᱤᱭᱟᱹᱛᱮ ᱟᱹᱰᱤ ᱵᱤᱠᱥᱤᱛ ᱜᱮᱭᱟ ᱥᱮ ᱰᱮᱵᱷᱞᱚᱯ ᱜᱮᱭᱟ᱾ ᱟᱨ ᱵᱚᱱ ᱧᱮᱞ ᱫᱟᱲᱮᱭᱟᱜᱼᱟ, ᱱᱤᱭᱟᱹ ᱠᱚᱨᱮ ᱟᱹᱰᱤ ᱢᱟᱨᱟᱝ ᱛᱮ ᱤᱱᱰᱟᱥᱴᱨᱤᱭᱟᱞ ᱮᱨᱤᱭᱟ ᱦᱟᱵ ᱠᱚ ᱵᱮᱱᱟᱣ ᱠᱟᱫᱟ, ᱚᱱᱟ ᱤᱭᱟᱹᱛᱮ ᱟᱹᱰᱤ ᱟᱸᱴ ᱨᱳᱡᱽᱜᱟᱨ ᱦᱚᱸ ᱧᱟᱢᱚᱜ ᱠᱟᱱᱟ᱾ ᱱᱤᱛᱚᱜ ᱱᱚᱣᱟ ᱞᱟᱭᱤᱴ ᱦᱟᱣᱩᱥ ᱠᱷᱚᱡ ᱞᱮ ᱯᱷᱮᱰ ᱮᱱᱟ, ᱞᱟᱛᱟᱨ ᱨᱮ ᱢᱮᱱᱟᱜ ᱞᱮᱭᱟ, ᱱᱚᱰᱮ ᱞᱮ ᱯᱷᱳᱴᱳ ᱵᱟᱲᱟᱜ ᱠᱟᱱᱟ᱾ ᱱᱤᱛᱚᱜ ᱥᱚᱢᱚᱭ ᱵᱚᱱ ᱧᱮᱞ ᱞᱮᱠᱷᱟᱡ 12:30 ᱵᱟᱡᱮ ᱦᱩᱭᱱᱟ ᱦᱟᱸᱜ᱾ ᱟᱨ ᱱᱤᱛᱚᱜ ᱞᱮ ᱪᱟᱞᱟᱜᱼᱟ, ᱨᱩᱢ ᱥᱮᱫ ᱞᱮ ᱨᱩᱣᱟᱹᱲᱟ᱾ ᱱᱤᱛᱚᱜ ᱱᱚᱣᱟ ᱞᱟᱭᱤᱴ ᱦᱟᱣᱩᱥ ᱠᱷᱚᱡ ᱯᱷᱮᱰ ᱠᱟᱛᱮ ᱱᱤᱛᱚᱜ ᱞᱮ ᱨᱩᱣᱟᱹᱲ ᱠᱟᱱᱟ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱫᱮᱡ ᱠᱟᱛᱮ? ᱟᱹᱰᱤ ᱢᱚᱡᱽ, ᱟᱹᱰᱤ ᱥᱟᱱᱫᱟᱨ᱾ ᱱᱟᱯᱟᱭ ᱜᱮ ᱥᱮ ᱵᱚᱛᱚᱨ? ᱟᱹᱰᱤ ᱵᱚᱛᱚᱨ? ᱱᱟᱯᱟᱭ ᱟᱨ ᱟᱹᱰᱤ ᱵᱚᱛᱚᱨ ᱪᱮᱛᱟᱱ ᱨᱮᱫᱚ ᱵᱩᱡᱷᱟᱹᱜ ᱠᱟᱱᱟ᱾ ᱟᱞᱮ ᱫᱚ ᱵᱚᱛᱚᱨ ᱛᱮᱞᱮ ᱞᱟᱸᱜᱟ ᱪᱟᱵᱟᱭᱮᱱᱟ, ᱟᱫᱚ ᱱᱤᱛᱚᱜ ᱫᱚ ᱢᱚᱡᱽ ᱜᱮᱞᱮ ᱟᱹᱭᱠᱟᱹᱣ ᱮᱫᱟ᱾ ᱯᱷᱮᱰ ᱠᱟᱛᱮ ᱫᱚ? ᱯᱷᱮᱰ ᱠᱟᱛᱮ ᱥᱟᱱᱛᱤ ᱧᱚᱜ ᱵᱚᱞᱮ ᱛᱷᱚᱲᱟ ᱫᱟᱜ ᱠᱚ ᱧᱩ ᱵᱟᱲᱟ ᱠᱟᱛᱮ᱾ ᱯᱷᱟᱥᱴ ᱵᱟᱨ ᱮᱢ ᱫᱮᱡ ᱞᱮᱜᱟᱭᱮᱱᱟ, ᱪᱮᱫ ᱞᱮᱠᱟᱢ ᱟᱹᱭᱠᱟᱹᱣ ᱠᱮᱫᱟ? ᱤᱱᱟᱹᱜ ᱪᱮᱛᱟᱱ ᱟᱹᱰᱤ ᱢᱚᱡᱽ ᱟᱹᱭᱠᱟᱹᱜ ᱠᱟᱱᱟ ᱪᱮᱛᱟᱱ ᱨᱮ ᱫᱮᱡ ᱠᱟᱛᱮ, ᱪᱮᱫᱟᱜ ᱥᱮ ᱱᱚᱣᱟ ᱪᱮᱛᱟᱱ ᱠᱷᱚᱡ ᱧᱮᱞ ᱞᱮᱠᱷᱟᱡ, ᱠᱚᱭᱚᱜ ᱞᱮᱠᱷᱟᱡ ᱯᱩᱨᱟᱹ ᱱᱚᱸᱰᱮᱱᱟᱜ ᱱᱟᱡᱟᱨᱟ, ᱠᱚᱞᱚᱢ ᱵᱤᱪ ᱨᱮᱭᱟᱜ ᱱᱟᱡᱟᱨᱟ ᱧᱮᱞᱚᱜ ᱠᱟᱱᱟ᱾ ᱟᱨ ᱱᱤᱛ ᱦᱚᱸ ᱱᱚᱜᱼᱚᱭ, ᱱᱤᱛ ᱦᱚᱸ ᱱᱟᱡᱟᱨᱟ ᱧᱮᱞᱚᱜ ᱨᱮᱜᱮ ᱢᱮᱱᱟᱜᱼᱟ᱾ ᱱᱚᱜᱼᱚ ᱱᱚᱝᱠᱟ ᱱᱚᱣᱟ ᱥᱚᱢᱩᱫᱨᱚ ᱟᱲᱮ ᱟᱲᱮ ᱛᱮᱞᱮ ᱨᱩᱣᱟᱹᱲ ᱠᱟᱱᱟ᱾ ᱟᱹᱰᱤ ᱢᱚᱡᱽ ᱦᱚᱭ ᱫᱟ᱾ ᱱᱚᱜᱼᱚ ᱱᱚᱝᱠᱟ ᱥᱚᱢᱚᱭ ᱞᱮ ᱧᱟᱢ ᱞᱮᱠᱷᱟᱱ ᱱᱚᱜᱼᱚ ᱱᱚᱣᱟ ᱠᱚᱨᱮ ᱫᱟᱬᱟ ᱵᱟᱲᱟᱭ ᱞᱮ ᱦᱤᱡᱩᱜᱼᱟ, ᱠᱚᱞᱚᱢ ᱵᱤᱪ ᱠᱚᱨᱮ᱾ ᱱᱚᱸᱰᱮ ᱫᱚ ᱵᱤᱪ ᱨᱮᱜᱮ ᱛᱷᱚᱲᱟ ᱜᱟᱱ ᱢᱚᱥᱛᱤ ᱧᱚᱜ ᱟᱹᱭᱠᱟᱹᱜᱼᱟ, ᱪᱮᱫᱟᱜ ᱥᱮ ᱱᱚᱣᱟ ᱠᱚᱨᱮ ᱴᱤᱠᱤᱴ ᱦᱚᱸ ᱵᱟᱝ ᱞᱟᱜᱟᱜᱼᱟ ᱛᱚ, ᱚᱱᱟᱛᱮ ᱯᱩᱨᱟᱹ ᱯᱷᱨᱤ ᱦᱮᱡ ᱫᱟᱲᱮᱭᱟᱜ ᱟᱢ, ᱫᱟᱬᱟ ᱫᱟᱲᱮᱭᱟᱜ ᱟᱢ ᱡᱟᱦᱟᱸ ᱛᱤ ᱨᱮᱜᱮ᱾ ᱴᱷᱤᱠ ᱜᱮᱭᱟ ᱛᱚᱵᱮ, ᱟᱨᱦᱚᱸ ᱪᱮᱫ? ᱟᱹᱰᱤ ᱢᱚᱡᱽ ᱤᱧ ᱟᱹᱭᱠᱟᱹᱣ ᱠᱮᱫᱟ ᱱᱤᱛ ᱦᱟᱹᱵᱤᱡ ᱫᱚ᱾ ᱫᱟᱠᱟ ᱫᱚ ᱨᱮᱸᱜᱮᱡ ᱠᱟᱱ ᱜᱮᱭᱟ, ᱛᱚ ᱵᱟᱝ ᱨᱮᱸᱜᱮᱡ ᱠᱟᱱ ᱛᱤᱧᱟᱹ ᱱᱤᱛ ᱦᱟᱹᱵᱤᱡ ᱫᱚ᱾ ᱧᱮᱞᱮᱫ ᱠᱟᱱ ᱜᱮᱭᱟ ᱵᱚᱱ, ᱟᱹᱰᱤ ᱠᱷᱟᱛᱨᱟ ᱦᱟᱞᱪᱟᱞ ᱦᱩᱭᱩᱜ ᱠᱟᱱᱟ᱾ ᱪᱟᱵᱟᱭᱮᱱᱟ᱾ ᱱᱚᱣᱟ ᱨᱩᱣᱟᱹᱲ ᱵᱮᱞᱟ ᱚᱠᱛᱮ ᱨᱮ ᱱᱚᱸᱰᱮ ᱴᱷᱟᱱᱰᱟ ᱞᱮ ᱠᱤᱨᱤᱧ ᱞᱟᱹᱜᱤᱫ, ᱤᱧ ᱪᱟᱞᱟᱣ ᱠᱟᱱᱟ ᱴᱷᱟᱱᱰᱟ ᱠᱤᱨᱤᱧ ᱞᱟᱹᱜᱤᱫ᱾ ᱱᱚᱸᱰᱮ ᱡᱟᱦᱟᱱᱟᱜ ᱴᱷᱟᱱᱰᱟ ᱥᱯᱨᱟᱭᱤᱴ ᱠᱚᱱᱟᱜ ᱧᱩᱭ ᱦᱩᱭᱩᱜᱼᱟ᱾ ᱱᱚᱝᱠᱟ ᱱᱚᱣᱟ ᱥᱚᱢᱩᱫᱨᱚ ᱟᱲᱮ ᱨᱮ ᱱᱚᱛᱮ ᱧᱮᱞᱚᱜ ᱠᱟᱱᱟ ᱞᱟᱭᱤᱴ ᱦᱟᱣᱩᱥ, ᱟᱨ ᱱᱚᱛᱮ ᱨᱮ ᱨᱮᱭᱟᱲ ᱫᱟᱜ ᱞᱮ ᱧᱩᱭ ᱞᱟᱹᱜᱤᱫ᱾ ᱥᱯᱨᱟᱭᱤᱴ ᱮ ᱠᱤᱨᱤᱧ ᱠᱮᱫ ᱛᱟᱞᱮᱭᱟ᱾ ᱱᱚᱸᱰᱮ ᱵᱚᱱ ᱧᱩᱭᱟ ᱥᱮ ᱪᱟᱞᱟᱣ ᱠᱟᱛᱮ ᱵᱚᱱ ᱧᱩᱭᱟ? ᱟᱹᱰᱤ ᱱᱟᱥᱮ ᱨᱩᱣᱟᱹᱲ ᱞᱟᱜᱟᱨ᱾ ᱟᱹᱰᱤ ᱨᱚᱲ ᱫᱚ ᱞᱟᱹᱭᱟ᱾ ᱱᱤᱛᱚᱜ ᱫᱟᱬᱟ ᱢᱚᱠᱚᱧ ᱠᱟᱛᱮ ᱞᱮ ᱨᱩᱣᱟᱹᱲ ᱠᱟᱱᱟ ᱱᱚᱜᱼᱚ ᱱᱚᱝᱠᱟ᱾ ᱟᱨ ᱱᱚᱣᱟ ᱵᱤᱪ ᱨᱮ ᱦᱚᱸ ᱱᱚᱝᱠᱟ ᱤᱱᱡᱚᱭ ᱡᱚᱝᱟᱜ ᱠᱟᱱᱟ ᱠᱚ᱾ ᱟᱨ ᱱᱤᱛ ᱥᱚᱢᱚᱭ ᱵᱚᱱ ᱧᱮᱞ ᱞᱮᱠᱷᱟᱡ 1 ᱵᱟᱡᱮ ᱞᱮᱠᱟ ᱦᱩᱭ ᱠᱟᱱᱟ᱾ ᱱᱤᱛᱚᱜ ᱨᱩᱢ ᱛᱮ ᱨᱩᱣᱟᱹᱲ ᱦᱩᱭᱩᱜ ᱠᱟᱱᱟ, ᱪᱮᱫᱟᱜ ᱥᱮ ᱱᱤᱛᱚᱜ ᱞᱟᱧᱪ ᱨᱮᱭᱟᱜ ᱥᱚᱢᱚᱭ ᱦᱩᱭᱱᱟ᱾ ᱟᱨ ᱵᱟᱠᱷᱟᱡ ᱫᱚ ᱞᱟᱧᱪ ᱨᱮᱭᱟᱜ ᱥᱚᱢᱚᱭ ᱪᱟᱵᱟᱜᱼᱟ᱾ ᱪᱟᱞᱟᱜ ᱦᱩᱭᱩᱜ ᱠᱟᱱᱟ ᱱᱤᱛᱚᱜ ᱫᱚ ᱟᱵᱚᱣᱟᱜ ᱤᱭᱟᱹ ᱨᱮ᱾ ᱟᱵᱚᱣᱟᱜ ᱤᱭᱟᱹ ᱨᱮ, ᱪᱮᱫ ᱨᱮ? ᱦᱳᱥᱴᱮᱞ ᱨᱮ ᱪᱟᱞᱟᱜ ᱦᱩᱭᱩᱜᱼᱟ᱾ ᱱᱤᱛᱚᱜ ᱫᱚ ᱡᱤᱢᱟᱹ ᱞᱟᱜᱟᱣ ᱠᱟᱱᱟᱞᱮ᱾ ᱟᱵᱚ ᱞᱟᱦᱟᱣᱟᱜ ᱵᱞᱚᱜ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ ᱢᱮᱱᱟᱜᱼᱟ᱾ ᱧᱮᱞᱚᱜᱼᱟ ᱦᱟᱸᱜ ᱜᱟᱯᱟ ᱥᱮ ᱟᱹᱭᱩᱵ ᱵᱮᱲᱟ ᱠᱷᱟᱱ ᱠᱚ ᱩᱫᱩᱜᱟ ᱯᱟᱪᱮ᱾ ᱛᱤᱦᱤᱧ ᱫᱚ ᱱᱤᱱᱟᱹᱜ ᱜᱟᱱ ᱦᱟᱹᱵᱤᱡ ᱜᱮ ᱟᱵᱚᱣᱟᱜ ᱱᱚᱣᱟ ᱠᱷᱟᱥ ᱠᱷᱟᱥ ᱡᱟᱭᱜᱟ ᱵᱚᱱ ᱵᱟᱹᱜᱤ ᱦᱚᱴᱚᱣᱟᱜ ᱠᱟᱱᱟ᱾ ᱱᱚᱜᱼᱚ ᱱᱚᱝᱠᱟ ᱥᱚᱢᱚᱭ ᱞᱮ ᱧᱟᱢ ᱞᱮᱠᱷᱟᱱ ᱱᱚᱜᱼᱚ ᱱᱚᱝᱠᱟᱱ ᱢᱚᱡᱽ ᱢᱚᱡᱽ ᱡᱟᱭᱜᱟ ᱨᱮ ᱫᱟᱬᱟ ᱵᱟᱲᱟ ᱞᱮ ᱦᱤᱡᱩᱜ ᱠᱟᱱᱟ, ᱪᱮᱫᱟᱜ ᱥᱮ ᱱᱚᱣᱟ ᱟᱲᱮ ᱨᱮᱜᱮ ᱞᱮ ᱛᱟᱦᱮᱱ ᱠᱟᱱᱟ᱾ ᱱᱚᱣᱟ ᱪᱷᱟᱛᱣᱟᱲᱟ ᱨᱮᱜᱮ ᱞᱮ ᱛᱟᱦᱮᱱ ᱠᱟᱱᱟ, ᱥᱚᱢᱩᱱᱫᱨᱚ ᱵᱤᱪ ᱨᱮ ᱟᱞᱮᱭᱟᱜ ᱢᱮᱫᱦᱟ ᱫᱚ ᱛᱟᱦᱮᱱ ᱠᱟᱱ ᱛᱟᱞᱮᱭᱟ᱾ ᱱᱤᱛᱚᱜ ᱫᱚ ᱪᱮᱫ ᱠᱷᱟᱹᱞᱤ ᱫᱚ ᱠᱷᱟᱹᱞᱤ ᱜᱮᱭᱟ, ᱧᱮᱞᱚᱜ ᱠᱟᱱ ᱜᱮᱭᱟ ᱵᱚ, ᱞᱮᱠᱤᱱ ᱟᱨ ᱢᱤᱫ ᱜᱷᱟᱹᱲᱤᱡ ᱟᱹᱭᱩᱵ ᱵᱮᱲᱟ ᱤᱵᱷᱤᱱᱤᱝ ᱴᱟᱭᱤᱢ 5 ᱵᱟᱡᱮ ᱠᱷᱚᱱ ᱵᱚᱞᱮ 6 ᱵᱟᱡᱮ ᱦᱟᱹᱵᱤᱡ ᱫᱚ ᱯᱷᱩᱞ ᱱᱤᱭᱟᱹ ᱠᱚᱨᱮ ᱡᱟᱸᱜᱟ ᱫᱚᱦᱚ ᱞᱟᱹᱜᱤᱫ ᱤᱭᱟᱹ ᱵᱟᱝ ᱧᱟᱢᱚᱜᱼᱟ, ᱡᱟᱭᱜᱟ ᱵᱟᱝ ᱧᱟᱢᱚᱜᱼᱟ, ᱤᱱᱟᱹᱜ ᱵᱟᱹᱲᱤᱡ ᱠᱚ ᱯᱷᱩᱞ ᱩᱛᱟᱹᱨ ᱫᱟ᱾ ᱟᱹᱰᱤ ᱢᱟᱨᱟᱝ ᱢᱟᱨᱟᱝ ᱛᱮᱱ ᱦᱚᱲ ᱠᱚ ᱦᱤᱡᱩᱜ ᱠᱟᱱᱟ, ᱚᱸᱰᱮ ᱵᱚᱱ ᱧᱮᱞᱮᱫ ᱠᱟᱱ ᱜᱮᱭᱟ᱾ ᱢᱟᱨᱟᱝ ᱢᱟᱨᱟᱝ ᱛᱮ ᱥᱮ ᱜᱚᱴᱟ ᱫᱩᱱᱤᱭᱟᱹ ᱨᱮᱱ ᱦᱚᱲ ᱠᱚ ᱜᱚᱴᱟ ᱫᱩᱱᱤᱭᱟᱹ ᱨᱮᱱ ᱵᱤᱫᱮᱥ ᱠᱷᱚᱱ, ᱠᱟᱱᱟᱰᱟ ᱠᱚ, ᱪᱤᱞᱤ ᱠᱚ ᱪᱚ, ᱵᱮᱞᱮᱠ ᱦᱚᱲ ᱵᱚᱱ ᱧᱮᱞ ᱵᱟᱲᱟ ᱠᱚᱣᱟ ᱥᱮ ᱵᱟᱝ? ᱟᱹᱭᱩᱵ ᱵᱮᱲᱟ ᱥᱮᱫ ᱵᱚᱱ ᱥᱟᱹᱜᱩᱱ ᱫᱟᱨᱟᱢ ᱯᱮᱭᱟ ᱦᱟᱸᱜ᱾ ᱩᱥᱩᱞ ᱦᱚᱲ ᱱᱚᱛᱮ᱾ ᱡᱚᱦᱟᱨ, ᱡᱚᱦᱟᱨ, ᱡᱚᱦᱟᱨ᱾ ᱢᱩᱪᱟᱹᱫ ᱨᱮ ᱡᱚᱦᱟᱨ, ᱡᱚᱦᱟᱨ, ᱦᱟᱸ? ᱢᱩᱪᱟᱹᱫ ᱨᱮ ᱡᱚᱦᱟᱨ ᱡᱟᱹᱨᱩᱲ ᱜᱮᱭᱟ᱾